ᱦᱮᱸ, ᱱᱚᱜᱼᱚᱭ ᱦᱩᱭᱩᱜ ᱠᱟᱱᱟ, ᱱᱚᱣᱟ ᱫᱚᱵᱚᱱ ᱧᱮᱞ ᱮᱫᱟ ᱯᱩᱨᱵᱚ ᱵᱚᱨᱫᱷᱚᱢᱟᱱ ᱡᱮᱞᱟ ᱨᱮᱱᱟᱜ ᱢᱮᱢᱟᱨᱤ ᱛᱷᱟᱱᱟ ᱚᱱᱛᱚᱨᱵᱷᱩᱠᱛᱚ ᱢᱮᱢᱟᱨᱤ 2 ᱯᱚᱧᱪᱟᱭᱮᱛ ᱥᱚᱢᱤᱛᱤ ᱮᱞᱟᱠᱟ, ᱵᱚᱦᱟᱲ 1 ᱱᱚᱢᱵᱚᱨ ᱜᱨᱟᱢ ᱯᱚᱧᱪᱟᱭᱮᱛ ᱨᱮ ᱱᱚᱜᱼᱚᱭ ᱦᱩᱭᱩᱜ ᱠᱟᱱᱟ ᱟᱭᱢᱟ ᱥᱩᱥᱟᱹᱨᱤᱭᱟᱹ ᱠᱚᱠᱚ ᱛᱤᱸᱜᱩ ᱟᱠᱟᱱᱟ ᱱᱚᱣᱟ ᱯᱚᱧᱪᱟᱭᱮᱛ ᱚᱯᱷᱤᱥ ᱨᱮ᱾ ᱪᱮᱫ ᱞᱟᱹᱜᱤᱫ ᱠᱚ ᱦᱮᱡ ᱟᱠᱟᱱᱟ, ᱪᱮᱫ ᱞᱟᱹᱜᱤᱫ ᱛᱮ ᱵᱟᱝ, ᱱᱚᱜᱼᱚ ᱱᱚᱣᱟ ᱵᱚᱱ ᱠᱩᱞᱤ ᱠᱚᱣᱟ᱾ ᱦᱟᱛᱟᱣ ᱠᱮᱫᱟ, ᱟᱫᱚ ᱪᱮᱫ ᱦᱩᱭᱩᱜ ᱠᱟᱱᱟ ᱰᱮᱯᱩᱴᱮᱥᱚᱱ ᱨᱮ, ᱪᱮᱫ ᱠᱚ ᱢᱮᱛᱟᱜ ᱯᱮᱭᱟ? ᱰᱮᱯᱩᱴᱮᱥᱚᱱ ᱨᱮ ᱟᱞᱮᱭᱟᱜ ᱫᱟᱹᱵᱤ ᱛᱟᱦᱮᱸ ᱠᱟᱱᱟ ᱡᱮ ᱩᱱᱤ PHE ᱫᱚᱯᱛᱚᱨ ᱠᱷᱚᱱ ᱢᱮᱛᱟᱫᱮ ᱛᱟᱦᱮᱸᱫ ᱠᱚ NOC ᱟᱹᱜᱩᱭ ᱢᱮ, ᱠᱤᱱᱛᱩ ᱩᱱᱤ ᱯᱨᱚᱫᱷᱟᱱ ᱢᱮᱱᱫᱟᱭ ᱡᱮ ᱤᱧ ᱫᱚ NOC ᱵᱟᱹᱧ ᱮᱢᱚᱜᱼᱟ, ᱤᱧ ᱫᱚ ᱚᱱᱟ ᱨᱮᱭᱟᱜ ᱪᱮᱫ ᱦᱚᱸ ᱵᱟᱹᱧ ᱵᱟᱲᱟᱭᱟ᱾ ᱟᱪᱪᱷᱟ, ᱯᱨᱚᱫᱷᱟᱱᱟᱜ ᱧᱩᱛᱩᱢ ᱫᱚ ᱱᱚᱰᱮ? ᱯᱨᱚᱫᱷᱟᱱᱟᱜ ᱧᱩᱛᱩᱢ ᱡᱷᱚᱨᱱᱟ ᱠᱤᱥᱠᱩ᱾ ᱟᱵᱚ ᱥᱟᱱᱛᱟᱲ ᱠᱟᱱ ᱟᱵᱚ ᱥᱟᱱᱛᱟᱲ ᱠᱟᱱ ᱜᱮᱭᱟ᱾ ᱟᱪᱪᱷᱟ, ᱩᱱᱤ ᱦᱩᱭᱩᱜ ᱠᱟᱱᱟ NOC ᱵᱟᱭ ᱮᱢ ᱞᱮᱫᱟ᱾ ᱦᱮᱸ, ᱩᱱᱤ NOC ᱵᱟᱭ ᱮᱢ ᱞᱮᱫᱟ᱾ ᱟᱫᱚ ᱦᱩᱭᱩᱜ ᱠᱟᱱᱟ, ᱟᱯᱮ ᱫᱤᱥᱚᱢ ᱟᱹᱫᱤᱵᱟᱹᱥᱤ ᱜᱟᱶᱛᱟ ᱯᱟᱦᱴᱟ ᱠᱷᱚᱱ ᱟᱯᱮ ᱯᱮ ᱦᱮᱡ ᱟᱠᱟᱱᱟ? ᱦᱮᱸ, ᱫᱤᱥᱚᱢ ᱟᱹᱫᱤᱵᱟᱹᱥᱤ ᱜᱟᱶᱛᱟ ᱯᱟᱦᱴᱟ ᱠᱷᱚᱱ ᱞᱮ ᱦᱮᱡ ᱟᱠᱟᱱᱟ᱾ ᱟᱫᱚ ᱟᱹᱵᱤᱱᱟᱜ ᱧᱩᱛᱩᱢ? ᱟᱹᱞᱤᱧᱟᱜ ᱧᱩᱛᱩᱢ ᱫᱚ ᱪᱳᱭᱛᱚᱱᱱᱚ ᱦᱮᱢᱵᱨᱚᱢ, ᱵᱳᱦᱚᱲ 1 ᱱᱚᱢᱵᱚᱨ ᱜᱨᱟᱢ ᱯᱚᱧᱪᱟᱭᱮᱛ ᱨᱮᱱ ᱫᱤᱥᱚᱢ ᱟᱹᱫᱤᱵᱟᱹᱥᱤ ᱜᱟᱶᱛᱟ ᱨᱮᱱ ᱥᱚᱢᱯᱟᱫᱚᱠ᱾ ᱟᱫᱚ ᱱᱚᱜᱼᱚᱭ ᱡᱮ NOC ᱵᱟᱭ ᱮᱢᱟᱜ ᱯᱮᱭᱟ, ᱟᱫᱚ ᱛᱟᱦᱚᱞᱮ ᱛᱚ ᱪᱟᱹᱠᱨᱤ ᱠᱷᱚᱱ ᱠᱚ ᱞᱟᱜᱟᱭᱮᱭᱟ᱾ ᱟᱫᱚ ᱛᱟᱦᱚᱞᱮ ᱫᱤᱥᱚᱢ ᱟᱹᱫᱤᱵᱟᱹᱥᱤ ᱜᱟᱶᱛᱟ ᱯᱟᱦᱴᱟ ᱠᱷᱚᱱ ᱪᱮᱫ ᱯᱮ ᱩᱭᱦᱟᱹᱨ ᱵᱷᱟᱵᱽᱱᱟ ᱟᱠᱟᱫᱟ? ᱟᱞᱮ ᱞᱮ ᱩᱭᱦᱟᱹᱨ ᱵᱷᱟᱵᱽᱱᱟ ᱟᱠᱟᱫᱟ, ᱱᱚᱣᱟ ᱫᱚ, ᱱᱚᱣᱟ ᱰᱮᱯᱩᱴᱮᱥᱚᱱ ᱡᱟᱦᱟᱸ ᱞᱮ ᱮᱢ ᱠᱮᱫᱟ, ᱱᱚᱣᱟ ᱫᱚ ᱯᱨᱚᱛᱤᱱᱤᱫᱷᱤ ᱰᱮᱯᱩᱴᱮᱥᱚᱱ᱾ ᱮᱨ ᱯᱚᱨᱮ ᱩᱱᱤ ᱡᱩᱫᱤ NOC ᱵᱟᱭ ᱮᱢᱚᱜᱼᱟ, ᱩᱱᱤ ᱪᱮᱛᱟᱱ ᱨᱮ ᱡᱩᱫᱤ ᱱᱚᱝᱠᱟ ᱱᱟᱦᱟᱪᱟᱨ ᱪᱟᱞᱟᱜᱼᱟ, ᱛᱟᱦᱚᱞᱮ ᱮᱨ ᱯᱚᱨᱮ ᱟᱞᱮ ᱜᱚᱱᱚ ᱰᱮᱯᱩᱴᱮᱥᱚᱱ ᱞᱮ ᱮᱢᱟ, ᱛᱟᱨᱯᱚᱨᱮ ᱟᱨᱦᱚᱸ ᱞᱮ ᱵᱷᱟᱵᱽᱱᱟ ᱪᱤᱱᱛᱟᱹᱭᱟ᱾ ᱡᱟᱦᱟᱸᱭ ᱞᱟᱹᱜᱤᱫ ᱦᱩᱭᱩᱜ ᱠᱟᱱᱟ ᱰᱮᱯᱩᱴᱮᱥᱚᱱ ᱵᱚᱱ ᱦᱮᱡ ᱟᱠᱟᱱᱟ, ᱩᱱᱤ ᱦᱩᱭᱩᱜ ᱠᱟᱱᱟᱭ ᱱᱚᱣᱟ ᱜᱨᱟᱢ ᱯᱚᱧᱪᱟᱭᱮᱛ ᱨᱮᱱ ᱯᱚᱧᱪᱟᱭᱮᱛ ᱢᱮᱢᱵᱟᱨ, ᱩᱱᱤ ᱨᱮᱱ ᱦᱩᱭᱩᱜ ᱠᱟᱱᱟ ᱦᱚᱯᱚᱱ ᱥᱮ ᱵᱟᱹᱵᱩ ᱜᱤᱫᱽᱨᱟᱹ, ᱩᱱᱤ ᱜᱮ ᱦᱩᱭᱩᱜ ᱠᱟᱱᱟ ᱱᱚᱣᱟ ᱪᱟᱹᱠᱨᱤ ᱠᱷᱚᱱ ᱠᱚ ᱞᱟᱜᱟᱭᱮ ᱠᱟᱱᱟ᱾ ᱛᱚ ᱜᱨᱟᱢ ᱯᱚᱧᱪᱟᱭᱮᱛ ᱨᱮᱱ ᱡᱟᱦᱟᱸᱭ ᱥᱚᱫᱚᱥᱥᱚ, ᱩᱱᱤ ᱜᱮ ᱢᱟᱲᱟᱝ ᱵᱚᱱ ᱠᱩᱞᱤ ᱞᱮᱜᱮ, ᱛᱟᱨᱯᱚᱨᱮ ᱦᱩᱭᱩᱜ ᱠᱟᱱᱟ ᱡᱟᱦᱟᱸᱭ ᱪᱟᱹᱠᱨᱤ ᱠᱷᱚᱱ ᱠᱚ ᱞᱟᱜᱟᱭᱮ ᱠᱟᱱᱟ, ᱪᱷᱩᱰᱟᱹᱨᱮ ᱠᱟᱱᱟ ᱠᱚ, ᱩᱱᱤ ᱦᱚᱸᱵᱚᱱ ᱠᱩᱞᱤᱭᱮᱭᱟ᱾ ᱟᱪᱪᱷᱟ, ᱱᱚᱜᱼᱚᱭ ᱦᱩᱭᱩᱜ ᱠᱟᱱᱟ ᱱᱚᱰᱮ, ᱟᱹᱵᱤᱱᱟᱜ ᱧᱩᱛᱩᱢ ᱞᱟᱹᱭ ᱵᱤᱱ᱾ ᱟᱹᱞᱤᱧᱟᱜ ᱧᱩᱛᱩᱢ ᱢᱟᱠᱩᱢᱚᱱᱤ ᱢᱟᱱᱰᱤ᱾ ᱟᱹᱵᱤᱱ ᱫᱚ ᱟᱹᱵᱤᱱᱟᱜ ᱩᱯᱨᱩᱢ ᱞᱟᱹᱭ ᱵᱤᱱ᱾ ᱟᱹᱞᱤᱧ ᱫᱚ ᱜᱳᱦᱟᱲ 1 ᱱᱚᱢᱵᱚᱨ ᱜᱨᱟᱢ ᱯᱚᱧᱪᱟᱭᱮᱛ ᱨᱮᱱ ᱥᱚᱫᱚᱥᱥᱚ ᱠᱟᱱᱟᱞᱤᱧ᱾ ᱥᱚᱫᱚᱥᱥᱚ ᱠᱟᱱᱟ᱾ ᱦᱮᱸ᱾ ᱟᱫᱚ ᱟᱹᱵᱤᱱ ᱫᱚ ᱱᱚᱰᱮ ᱥᱚᱫᱚᱥᱥᱚ ᱵᱟ ᱯᱨᱚᱫᱷᱟᱱ, ᱟᱯᱮ ᱛᱚ ᱢᱤᱫ ᱠᱟᱱ ᱜᱮᱭᱟ ᱯᱮ, ᱟᱫᱚ ᱵᱟᱹᱵᱤᱱ ᱢᱮᱛᱟ ᱠᱚ ᱠᱟᱱᱟ ᱡᱮ ᱱᱚᱣᱟ ᱟᱹᱵᱤᱱ ᱨᱮᱱ ᱵᱟᱹᱵᱩᱣᱟᱜ ᱱᱳ ᱚᱵᱡᱮᱠᱥᱚᱱ ᱥᱟᱨᱴᱤᱯᱷᱤᱠᱮᱴ ᱠᱚ ᱮᱢ ᱢᱟ, ᱱᱚᱣᱟ ᱞᱟᱹᱜᱤᱫ ᱛᱮ ᱵᱟᱹᱵᱤᱱ ᱞᱟᱹᱭ ᱠᱟᱜ ᱠᱚᱣᱟ? ᱦᱮᱸ, ᱢᱮᱱ ᱠᱟᱜ ᱠᱚᱣᱟᱞᱤᱧ, ᱮᱵᱚᱝ ᱵᱟᱨ ᱵᱟᱨ ᱞᱤᱧ ᱦᱮᱡ ᱟᱠᱟᱱᱟ ᱚᱱᱟ NOC ᱦᱟᱛᱟᱣ ᱞᱟᱹᱜᱤᱫ ᱛᱮ᱾ ᱟᱹᱞᱤᱧ ᱯᱚᱧᱪᱟᱭᱮᱛ ᱨᱮ ᱢᱟᱱᱮ ᱦᱮᱱᱚᱥᱛᱟ ᱟᱠᱟᱫ ᱞᱤᱧᱟ ᱠᱚ, ᱢᱟᱱᱮ ᱟᱹᱞᱤᱧ ᱮᱞᱟᱣ ᱜᱮ ᱵᱟᱠᱚ ᱮᱞᱟᱣ ᱟᱠᱟᱫ ᱞᱤᱧᱟ NOC ᱢᱟᱱᱮ ᱮᱢ ᱞᱟᱹᱜᱤᱫ᱾ ᱡᱮ ᱢᱮᱱ ᱠᱟᱫᱟ ᱠᱚ, "ᱟᱞᱮ ᱵᱟᱞᱮ ᱵᱟᱰᱟᱭᱟ, ᱟᱢᱤᱡ ᱜᱤᱫᱽᱨᱟᱹ ᱚᱱᱟ ᱵᱤᱥᱱᱩᱯᱩᱨ ᱥᱮᱠᱮᱱᱰ ᱯᱟᱢᱯ ᱨᱮ ᱠᱟᱹᱢᱤ ᱠᱟᱱᱟᱭ" ᱢᱮᱱᱛᱮ᱾ ᱫᱤᱭᱮ ᱢᱟᱱᱮ ᱡᱷᱚᱛᱚ ᱥᱚᱫᱚᱥᱥᱚ ᱠᱚᱣᱟᱜ ᱥᱳᱭ ᱢᱮᱱᱟᱜ ᱛᱟᱞᱮᱭᱟ, ᱯᱨᱚᱫᱷᱟᱱᱟᱜ ᱥᱳᱭ ᱢᱮᱱᱟᱜᱼᱟ, ᱡᱷᱚᱛᱚ ᱦᱚᱲ ᱢᱤᱞᱮ ᱜᱮ ᱱᱩᱭ ᱜᱤᱫᱽᱨᱟᱹ ᱫᱚᱞᱮ ᱱᱤᱭᱳᱜᱽ ᱠᱟᱫᱮᱭᱟ ᱡᱮ ᱚᱱᱟ ᱵᱤᱥᱱᱩᱯᱩᱨ ᱥᱮᱠᱮᱱᱰ ᱯᱟᱢᱯ ᱨᱮ ᱠᱟᱹᱢᱤᱭᱟ᱾ ᱟᱨ ᱱᱤᱛᱚᱜ NOC office ᱨᱮᱠᱚ ᱠᱚᱭ ᱠᱟᱫᱮᱭᱟ ᱜᱤᱫᱽᱨᱟᱹ, ᱱᱤᱱᱟᱹᱜ ᱫᱤᱱᱮ ᱠᱟᱹᱢᱤ ᱠᱟᱫᱟ, ᱫᱷᱚᱨᱚ 8 ᱢᱟᱥ ᱠᱟᱹᱢᱤ ᱠᱟᱫᱟᱭ, ᱛᱟᱨᱯᱚᱨᱮ 3 ᱪᱟᱸᱫᱚ ᱢᱟᱭᱱᱮ ᱠᱚ ᱵᱚᱱᱫᱚ ᱟᱠᱟᱫ ᱛᱟᱭᱟ᱾ ᱱᱤᱛᱚᱜ ᱟᱸᱡᱚᱢ ᱫᱩᱧ ᱢᱟᱱᱮ ᱚᱸᱰᱮ ᱟᱞᱟᱫᱟ ᱜᱤᱫᱽᱨᱟᱹ ᱵᱟᱹᱭᱥᱟᱹᱣ ᱞᱟᱹᱜᱤᱫ ᱛᱮ ᱥᱩᱡᱚᱱ ᱢᱟᱱᱰᱤ ᱚᱸᱰᱮ ᱠᱷᱚᱱ ᱚᱪᱚᱜ ᱞᱟᱹᱜᱤᱫ ᱛᱮᱠᱚ ᱯᱚᱨᱤᱠᱚᱞᱯᱚᱱᱟᱭᱮᱫᱟ᱾ ᱛᱚ ᱤᱧ ᱦᱮᱡ ᱞᱮᱱᱟᱹᱧ ᱡᱮ ᱱᱩᱭ ᱜᱤᱫᱽᱨᱟᱹ ᱡᱮ ᱱᱚᱰᱮ ᱠᱟᱹᱢᱤ ᱠᱟᱱᱟ, ᱱᱤᱭᱳᱜᱽ ᱦᱩᱭ ᱠᱟᱱᱟ, ᱛᱟᱦᱞᱮ ᱱᱩᱭ ᱜᱤᱫᱽᱨᱟᱹ ᱛᱚ ᱚᱯᱷᱤᱥ ᱠᱷᱚᱱ ᱢᱤᱫᱴᱤᱡ NOC ᱠᱚ ᱠᱚᱭ ᱠᱟᱫᱮᱭᱟ᱾ ᱚᱱᱟ NOC ᱫᱚ ᱮᱢᱟᱭ ᱯᱮ, ᱮᱢᱟᱭ ᱯᱮ, ᱩᱱᱤ ᱯᱨᱚᱫᱷᱟᱱᱤᱧ ᱢᱮᱱ ᱠᱟᱫᱮᱭᱟ᱾ ᱯᱨᱚᱫᱷᱟᱱ ᱞᱟᱹᱭ ᱠᱮᱫᱟᱭ, "ᱵᱟᱝ, NOC ᱮᱢ ᱵᱟᱝ ᱜᱟᱱᱚᱜᱼᱟ᱾" ᱟᱫᱚ ᱞᱤᱧ ᱠᱩᱞᱤ ᱵᱤᱱᱟ, ᱛᱚ ᱟᱹᱵᱤᱱ ᱦᱚᱸᱛᱚ ᱦᱩᱭᱩᱜ ᱠᱟᱱᱟ ᱦᱚᱲ ᱠᱟᱱᱟ ᱵᱤᱱ, ᱥᱟᱱᱛᱟᱲ ᱠᱟᱱᱟ ᱵᱤᱱ, ᱯᱚᱧᱪᱟᱭᱮᱛ ᱢᱮᱢᱵᱟᱨ, ᱟᱨ ᱡᱟᱦᱟᱸᱭ ᱟᱵᱚ ᱱᱚᱰᱮ ᱯᱚᱧᱪᱟᱭᱮᱛ ᱨᱮᱱ ᱯᱨᱚᱫᱷᱟᱱ ᱠᱚ ᱞᱟᱹᱭᱫᱟ, ᱩᱱᱤ ᱦᱚᱸᱛᱚ ᱥᱟᱱᱛᱟᱲ ᱠᱟᱱᱟᱭ᱾ ᱩᱱᱤ ᱦᱚᱸ ᱥᱟᱱᱛᱟᱲ ᱠᱟᱱᱟᱭ, ᱩᱱᱤ ᱡᱷᱚᱨᱱᱟ ᱠᱤᱥᱠᱩ᱾ ᱡᱷᱚᱨᱱᱟ ᱠᱤᱥᱠᱩ᱾ ᱦᱮᱸ᱾ ᱟᱫᱚ ᱥᱟᱱᱛᱟᱲ ᱦᱩᱭ ᱠᱟᱛᱮ, ᱥᱟᱱᱛᱟᱲ ᱯᱨᱚᱫᱷᱟᱱ ᱦᱩᱭᱩᱜ ᱠᱟᱱᱟ, ᱟᱹᱵᱤᱱ NOC ᱵᱟᱭ ᱮᱢᱟ ᱵᱤᱱ ᱠᱟᱱᱟ? ᱵᱟᱝ, NOC ᱵᱟᱭ ᱮᱢᱟᱞᱤᱧ ᱠᱟᱱᱟ, ᱢᱟᱱᱮ ᱱᱳ ᱮᱞᱟᱣᱮᱫ ᱞᱤᱧᱟ᱾ ᱡᱮ ᱟᱹᱞᱤᱧ ᱡᱮ ᱱᱚᱰᱮᱱᱤᱡ ᱢᱮᱢᱵᱟᱨ ᱠᱟᱱᱟᱞᱤᱧ, ᱢᱮᱢᱵᱟᱨ ᱦᱤᱥᱟᱹᱵ ᱛᱮᱞᱤᱧ ᱦᱮᱡ ᱠᱟᱱᱟ, ᱟᱹᱞᱤᱧᱟᱜ ᱵᱩᱛᱷ ᱨᱮ ᱥᱮᱠᱮᱱᱰ ᱯᱟᱢᱯ ᱵᱟᱹᱭᱥᱟᱹᱣ ᱠᱟᱱᱟ, ᱱᱩᱭ ᱜᱤᱫᱽᱨᱟᱹ ᱠᱟᱹᱢᱤ ᱠᱟᱱᱟ, ᱱᱚᱣᱟ ᱟᱹᱞᱤᱧ ᱞᱤᱧ ᱵᱟᱰᱟᱭᱟ, ᱠᱤᱝᱵᱟ ᱟᱹᱞᱤᱧᱟᱜ 12ᱴᱤ ᱵᱩᱛᱷ ᱨᱮᱱ ᱡᱷᱚᱛᱚ ᱥᱚᱫᱚᱥᱥᱚ, ᱡᱷᱚᱛᱚ ᱢᱮᱢᱵᱟᱨ ᱠᱚ ᱵᱟᱰᱟᱭᱟ᱾ ᱛᱚ ᱱᱤᱛᱚᱜ ᱞᱟᱹᱭ ᱦᱚᱪᱚᱭᱮᱫᱟ ᱡᱷᱚᱨᱱᱟ ᱠᱤᱥᱠᱩ, ᱢᱟᱱᱮ ᱡᱷᱤᱨᱮ, ᱤᱧ ᱫᱚ ᱵᱟᱹᱧ ᱵᱟᱰᱟᱭᱟ᱾ ᱱᱚᱜᱼᱚᱭ ᱯᱮ ᱟᱸᱡᱚᱢᱮᱫ ᱛᱟᱵᱚᱱᱟ, ᱵᱚᱭᱦᱟ ᱠᱚ, ᱡᱟᱦᱟᱸᱭ ᱠᱚ ᱦᱩᱭᱩᱜ ᱠᱟᱱᱟ ᱱᱚᱣᱟ ᱥᱳᱥᱟᱞ ᱢᱤᱰᱤᱭᱟ ᱵᱚᱱ ᱧᱮᱞᱟ, ᱥᱟᱱᱟᱢ ᱠᱚᱴᱷᱮᱱ ᱜᱮ ᱱᱮᱦᱚᱨ, ᱱᱚᱜᱼᱚᱭ ᱟᱵᱚᱨᱮᱱ ᱦᱩᱭᱩᱜ ᱠᱟᱱᱟ ᱥᱟᱱᱛᱟᱲ ᱵᱟᱹᱦᱩ ᱠᱩᱲᱤ, ᱩᱱᱤᱭᱟᱜ ᱧᱩᱛᱩᱢ ᱯᱮ ᱟᱸᱡᱚᱢ ᱠᱮᱫᱟ, ᱢᱟᱠᱩᱢᱚᱱᱤ ᱠᱤᱥᱠᱩ᱾ ᱩᱱᱤ ᱦᱩᱭᱩᱜ ᱠᱟᱱᱟᱭ ᱜᱨᱟᱢ ᱯᱚᱧᱪᱟᱭᱮᱛ ᱨᱮᱱ ᱥᱚᱫᱚᱥᱥᱚ ᱠᱟᱱᱟᱭ, ᱟᱨ ᱡᱟᱦᱟᱸᱭ ᱱᱚᱰᱮ ᱨᱮᱱ ᱦᱩᱭᱩᱜ ᱠᱟᱱᱟ ᱯᱨᱚᱫᱷᱟᱱ, ᱩᱱᱤ ᱦᱚᱸ ᱦᱩᱭᱩᱜ ᱠᱟᱱᱟᱭ ᱟᱵᱚᱨᱮᱱ ᱥᱟᱱᱛᱟᱲ ᱵᱟᱹᱦᱩᱲᱤᱭᱟᱹ ᱜᱮ, ᱢᱟᱠᱩᱢᱚᱱᱤ ᱢᱟᱱᱰᱤ ᱟᱨ ᱡᱷᱚᱨᱱᱟ ᱠᱤᱥᱠᱩ᱾ ᱟᱫᱚ ᱡᱟᱭᱦᱳᱠ, ᱱᱚᱜᱼᱚᱭ ᱵᱟᱱᱟ ᱦᱚᱲ ᱥᱟᱱᱛᱟᱲ ᱦᱩᱭ ᱠᱟᱛᱮ ᱨᱮᱦᱚᱸ ᱱᱚᱜᱼᱚᱭ ᱟᱡᱨᱮᱱ ᱵᱟᱹᱵᱩ ᱪᱟᱹᱠᱨᱤ ᱠᱷᱚᱱ ᱠᱚ ᱪᱷᱩᱰᱟᱹᱨᱮ ᱠᱟᱱᱟ, ᱱᱳ ᱚᱵᱡᱮᱠᱥᱚᱱ ᱥᱟᱨᱴᱤᱯᱷᱤᱠᱮᱴ ᱵᱟᱭ ᱮᱢᱚᱜ ᱠᱟᱱᱟ᱾ ᱩᱱᱤ ᱵᱟᱹᱵᱩ ᱜᱤᱫᱽᱨᱟᱹᱣᱟᱜ ᱢᱚᱪᱟ ᱠᱷᱚᱱ ᱱᱤᱛᱚᱜ ᱫᱚᱵᱚᱱ ᱟᱸᱡᱚᱢ ᱞᱮᱜᱮ᱾ ᱢᱟ ᱵᱟᱹᱵᱩ, ᱞᱟᱹᱭ ᱢᱮ᱾ ᱤᱧᱟᱹᱜ ᱧᱩᱛᱩᱢ ᱥᱩᱡᱚᱱ ᱢᱟᱱᱰᱤ᱾ ᱤᱧ ᱱᱚᱰᱮ ᱵᱤᱥᱱᱩᱯᱩᱨ ᱯᱟᱢᱯ ᱨᱮ ᱥᱮᱠᱮᱱᱰ ᱯᱟᱢᱯ ᱨᱮ ᱠᱟᱹᱢᱤ ᱫᱤᱱ ᱵᱤᱜᱚᱛᱚ 8-9 ᱢᱟᱥ ᱫᱷᱚᱨᱮ᱾ ᱮᱠᱷᱚᱱᱳ ᱱᱚᱰᱮ ᱠᱷᱚᱡ ᱡᱟᱦᱟᱸᱭ ᱯᱨᱚᱫᱷᱟᱱ ᱢᱮᱱᱟᱭᱟ ᱮᱵᱚᱝ ᱯᱚᱧᱪᱟᱭᱮᱛ ᱨᱮ ᱩᱯᱚᱯᱨᱚᱫᱷᱟᱱ ᱢᱮᱱᱟᱭᱟ, ᱩᱱᱠᱩ ᱵᱤᱜᱚᱛᱚ ᱠᱤᱪᱷᱩ ᱫᱤᱱ ᱫᱷᱚᱨᱮ ᱤᱧ ᱦᱩᱢᱠᱤ ᱠᱚ ᱮᱢᱤᱧ ᱠᱟᱱᱟ ᱱᱚᱰᱮ ᱠᱟᱹᱢᱤ ᱠᱷᱚᱡ ᱱᱤᱡᱮ ᱛᱷᱮᱠᱮ ᱚᱪᱚᱜ ᱞᱟᱹᱜᱤᱫ, ᱢᱤᱫᱴᱮᱱ ᱞᱤᱠᱷᱤᱛᱚ ᱮᱢ ᱞᱟᱹᱜᱤᱫ ᱡᱮ ᱱᱚᱣᱟ ᱠᱟᱹᱢᱤ ᱠᱷᱚᱡ ᱮᱢ ᱚᱪᱚᱜ ᱠᱟᱱᱟᱢ ᱥᱚ-ᱤᱪᱪᱷᱟᱭ, ᱱᱤᱝᱠᱟ ᱢᱤᱫᱴᱮᱱ ᱞᱤᱠᱷᱤᱛᱚ ᱮᱢ ᱢᱮ᱾ ᱤᱧ ᱞᱤᱠᱷᱤᱛᱚ ᱵᱟᱹᱧ ᱮᱢ ᱮᱫᱟ ᱵᱚᱞᱮ ᱱᱚᱰᱮ ᱯᱚᱧᱪᱟᱭᱮᱛ ᱠᱷᱚᱡ ᱪᱟᱯ ᱦᱚᱪᱚ ᱠᱟᱛᱮ ᱦᱟᱸᱰᱮ ᱚᱯᱷᱤᱥ ᱨᱮ ᱤᱧᱟᱹᱜ ᱢᱟᱭᱱᱮ ᱠᱚ ᱵᱚᱱᱫᱚ ᱟᱠᱟᱫᱟ 3 ᱢᱟᱥ ᱫᱷᱚᱨᱮ᱾ ᱮᱵᱟᱨ ᱚᱯᱷᱤᱥ ᱠᱷᱚᱡ ᱠᱚ ᱢᱤᱛᱟᱹᱧ ᱠᱟᱱᱟ ᱢᱤᱫᱴᱮᱱ NOC ᱟᱹᱜᱩ ᱡᱟᱛᱮ ᱢᱟᱭᱱᱮ ᱪᱟᱹᱞᱩᱜ ᱛᱤᱧ ᱢᱟ᱾ ᱮᱵᱟᱨ ᱚᱱᱟ ᱞᱟᱹᱜᱤᱫ ᱢᱤᱫᱴᱮᱱ ᱯᱚᱧᱪᱟᱭᱮᱛ ᱨᱮ ᱰᱮᱯᱩᱴᱮᱥᱚᱱ ᱞᱮ ᱮᱢ ᱞᱮᱜᱼᱟ ᱱᱚᱣᱟ ᱞᱟᱦᱟ ᱦᱚᱸ᱾ ᱚᱱᱟ ᱰᱮᱯᱩᱴᱮᱥᱚᱱ ᱨᱮ ᱠᱳᱱᱳ ᱨᱟᱭ ᱵᱟᱠᱚ ᱮᱢ ᱠᱟᱜ ᱞᱮᱭᱟ ᱮᱵᱚᱝ ᱵᱟᱠᱚ ᱫᱩᱲᱩᱵ ᱦᱚᱪᱚᱭ ᱠᱟᱫᱟ᱾ ᱮᱨᱯᱚᱨ ᱢᱤᱫᱴᱮᱱ ᱰᱮᱴ ᱠᱚ ᱮᱢᱟᱫ ᱞᱮ ᱛᱟᱦᱮᱸᱫ, ᱱᱚᱣᱟ ᱰᱮᱴ ᱨᱮ ᱫᱩᱲᱩᱵ ᱠᱟᱱᱟᱞᱮ, ᱫᱤᱭᱮ ᱯᱨᱚᱫᱷᱟᱱ ᱫᱚ ᱟᱭᱟᱜ ᱨᱟᱭ ᱵᱟᱭ ᱮᱢ ᱞᱮᱜᱼᱟ ᱴᱷᱤᱠ ᱠᱟᱛᱮ᱾ ᱢᱟᱱᱮ ᱢᱤᱴᱤᱝ ᱪᱚᱞᱟᱠᱟᱞᱤᱱ ᱜᱮ ᱚᱸᱰᱮ ᱠᱷᱚᱡ ᱵᱮᱨᱮᱫ ᱠᱟᱛᱮ ᱪᱟᱞᱟᱣ ᱮᱱᱟ, ᱞᱟᱹᱭ ᱠᱮᱫᱟᱭ ᱤᱧᱟᱹᱜ ᱥᱚᱢᱚᱭ ᱵᱟᱹᱱᱩᱜᱼᱟ ᱟᱯᱮ ᱞᱟᱹᱜᱤᱫ᱾ ᱥᱮᱨᱚᱠᱚᱢ ᱢᱤᱫᱴᱮᱱ ᱚᱵᱚᱦᱮᱞᱟ ᱠᱟᱛᱮ ᱪᱟᱞᱟᱣ ᱮᱱᱟᱭ ᱟᱞᱮ, NOC ᱵᱟᱭ ᱮᱢᱚᱜᱼᱟ ᱞᱟᱹᱭ ᱠᱟᱛᱮ᱾ ᱟᱢᱟᱜ ᱧᱩᱛᱩᱢ? ᱤᱧᱟᱹᱜ ᱧᱩᱛᱩᱢ ᱥᱩᱡᱚᱱ ᱢᱟᱱᱰᱤ᱾ ᱥᱩᱡᱚᱱ ᱢᱟᱱᱰᱤ᱾ ᱟᱪᱪᱷᱟ, ᱢᱟᱭᱱᱮ ᱯᱚᱛᱨᱚᱢ ᱧᱟᱢᱮᱫ ᱛᱟᱦᱮᱸᱫ? ᱦᱮᱸ, ᱢᱟᱭᱱᱮ ᱯᱚᱛᱨᱚᱧ ᱧᱟᱢᱮᱫ ᱛᱟᱦᱮᱸᱫ᱾ ᱛᱤᱱᱟᱹᱜ ᱫᱤᱱ ᱢᱟᱭᱱᱮᱢ ᱧᱟᱢ ᱟᱠᱟᱫᱟ? ᱢᱟᱭᱱᱮ 6 ᱢᱟᱥ ᱫᱷᱚᱨᱮᱧ ᱧᱟᱢ ᱟᱠᱟᱫᱟ᱾ 6 ᱢᱟᱥ ᱫᱷᱚᱨᱮ᱾ ᱱᱤᱛᱚᱜ ᱫᱚ ᱵᱚᱱᱫᱚ ᱦᱮᱱᱟᱜᱼᱟ? ᱦᱮᱸ, ᱱᱤᱛᱚᱜ ᱟᱯᱟᱛᱚᱛᱚ 3 ᱢᱟᱥ ᱵᱚᱱᱫᱚ ᱢᱮᱱᱟᱜᱼᱟ᱾ ᱱᱚᱜᱼᱚᱭ ᱦᱩᱭᱩᱜ ᱠᱟᱱᱟ, ᱵᱚᱭᱦᱟ ᱠᱚᱯᱮ ᱟᱸᱡᱚᱢᱮᱫ ᱛᱟᱵᱚᱱᱟ, ᱥᱩᱡᱚᱱ ᱢᱟᱱᱰᱤ, ᱩᱱᱤ ᱦᱩᱭᱩᱜ ᱠᱟᱱᱟ ᱵᱤᱥᱱᱩᱯᱩᱨ ᱡᱟᱦᱟᱸ ᱯᱟᱢᱯ, ᱡᱚᱞ ᱥᱚᱨᱵᱚᱨᱟᱦᱚ ᱡᱟᱦᱟᱸ ᱯᱟᱢᱯ, ᱥᱮᱠᱮᱱᱰ ᱡᱟᱦᱟᱸ ᱯᱟᱢᱯ, ᱚᱱᱟ ᱯᱟᱢᱯ ᱨᱮ ᱦᱩᱭᱩᱜ ᱠᱟᱱᱟ ᱱᱤᱭᱳᱜ ᱠᱚ ᱮᱢᱟᱫᱮ ᱛᱟᱦᱮᱸᱫ᱾ ᱱᱚᱣᱟ ᱯᱚᱧᱪᱟᱭᱮᱛ ᱠᱷᱚᱡ ᱜᱮ ᱱᱤᱭᱳᱜ ᱠᱚ ᱮᱢᱟᱫᱮ ᱛᱟᱦᱮᱸᱫ, ᱢᱮᱱᱠᱷᱟᱱ ᱫᱩᱨᱵᱷᱟᱜᱽᱜᱚ ᱵᱤᱥᱚᱭ, ᱟᱫᱚ ᱚᱱᱟ ᱯᱚᱧᱪᱟᱭᱮᱛ ᱨᱮ ᱱᱤᱛᱚᱜ ᱦᱩᱭᱩᱜ ᱠᱟᱱᱟ ᱱᱳ ᱚᱵᱡᱮᱠᱥᱚᱱ ᱥᱟᱨᱴᱤᱯᱷᱤᱠᱮᱴ ᱠᱚ ᱠᱚᱭᱮ ᱠᱟᱱᱟ ᱪᱮᱛᱟᱱ ᱢᱚᱦᱚᱞ ᱠᱚ᱾ ᱟᱫᱚ ᱱᱚᱣᱟ ᱯᱚᱧᱪᱟᱭᱮᱛ ᱠᱷᱚᱡ ᱱᱳ ᱚᱵᱡᱮᱠᱥᱚᱱ ᱥᱟᱨᱴᱤᱯᱷᱤᱠᱮᱴ ᱦᱟᱛᱟᱣ ᱡᱚᱠᱷᱚᱱᱮ ᱦᱤᱡᱩᱜ ᱠᱟᱱᱟ, ᱟᱡ ᱨᱮᱱ ᱟᱭᱳ ᱢᱟᱱᱮ ᱯᱚᱧᱪᱟᱭᱮᱛ ᱥᱚᱫᱚᱥᱥᱚ ᱦᱩᱭ ᱠᱟᱛᱮ ᱨᱮᱦᱚᱸ ᱱᱚᱰᱮ ᱠᱷᱚᱱ ᱠᱚ ᱵᱚᱧᱪᱤᱛᱚᱭᱮ ᱠᱟᱱᱟ, ᱞᱟᱜᱟᱭᱮ ᱠᱟᱱᱟ᱾ ᱥᱟᱱᱛᱟᱲ ᱯᱨᱚᱫᱷᱟᱱ ᱠᱟᱱ ᱜᱮᱭᱟᱭ᱾ ᱟᱫᱚ ᱢᱟ ᱮᱱᱠᱷᱟᱱ ᱧᱮᱞ ᱫᱟᱯᱮ, ᱦᱚᱭᱛᱳ ᱦᱟᱯᱮᱱ ᱫᱤᱱ ᱨᱮ ᱱᱚᱣᱟ ᱤᱫᱤ ᱠᱟᱛᱮ ᱢᱟᱨᱟᱝ ᱞᱟᱹᱲᱦᱟᱹᱭ ᱨᱮ ᱫᱤᱥᱚᱢ ᱟᱹᱫᱤᱵᱟᱹᱥᱤ ᱜᱟᱶᱛᱟ ᱯᱟᱦᱴᱟ ᱠᱷᱚᱱ ᱠᱚ ᱟᱬᱜᱚᱱᱟ ᱟᱨ ᱚᱱᱟᱨᱮ ᱥᱟᱱᱟᱢ ᱠᱚᱜᱮ ᱜᱚᱲᱚ ᱥᱚᱯᱚᱦᱚᱫ ᱛᱟᱦᱮᱱ ᱛᱟᱵᱚᱱ ᱢᱟ, ᱥᱟᱱᱟᱢ ᱠᱚᱴᱷᱮᱱ ᱜᱮ ᱱᱮᱦᱚᱨ ᱛᱟᱦᱮᱱ ᱠᱟᱱᱟ᱾ ᱢᱟ ᱮᱱᱠᱷᱟᱡ ᱥᱟᱱᱟᱢ ᱠᱚᱜᱮ ᱡᱚᱦᱟᱨ᱾